ᱥᱟᱱᱟᱢ ᱠᱚᱜᱮ ᱡᱚᱦᱟᱨ᱾ ᱛᱮᱦᱮᱧ ᱫᱚ ᱯᱟᱹᱨᱥᱤ ᱚᱯᱟᱜ ᱯᱩᱛᱷᱤ ᱨᱮᱱᱟᱜ ᱫᱚᱥᱟᱨ ᱥᱟᱛᱟᱢ ᱵᱚᱱ ᱧᱮᱞᱟ᱾ ᱱᱚᱣᱟ ᱯᱟᱹᱨᱥᱤ ᱚᱯᱟᱜ ᱯᱩᱛᱷᱤ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ, ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱯᱟᱹᱨᱥᱤ ᱚᱯᱟᱜ ᱨᱮᱱᱟᱜ ᱥᱮᱠᱮᱱᱰ ᱥᱟᱛᱟᱢ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱹᱦᱤ ᱮᱱᱮᱢᱮ ᱧᱟᱢ ᱠᱮᱜᱼᱟ᱾ ᱫᱮᱞᱟ ᱮᱱᱠᱷᱟᱱ ᱱᱚᱣᱟ ᱨᱮ ᱪᱮᱫ ᱚᱞ ᱟᱠᱟᱱᱟ, ᱚᱱᱟ ᱵᱚᱱ ᱯᱟᱲᱦᱟᱣ ᱥᱟᱸᱜᱮᱭᱟ᱾ ᱢᱤᱫ ᱥᱠᱩᱞ ᱨᱮ ᱟᱹᱰᱤᱜᱟᱱ ᱠᱚᱲᱟ ᱟᱨ ᱠᱩᱲᱤ ᱜᱤᱫᱽᱨᱟᱹ ᱠᱚ ᱚᱞᱚᱜᱼᱟ᱾ ᱢᱟᱪᱮᱫ ᱫᱚᱭ ᱢᱤᱫ ᱦᱚᱲ ᱜᱮᱭᱟ᱾ ᱩᱱᱤ ᱫᱚ ᱟᱹᱰᱤ ᱫᱩᱞᱟᱹᱲ ᱛᱮ ᱜᱤᱫᱽᱨᱟᱹ ᱠᱚᱭ ᱟᱪᱮᱫ ᱠᱚᱣᱟ᱾ ᱚᱱᱟᱛᱮ ᱜᱤᱫᱽᱨᱟᱹ ᱠᱚᱫᱚ ᱵᱟᱠᱚ ᱵᱚᱛᱚᱨᱟᱭᱟ᱾ ᱠᱟᱛᱷᱟ ᱠᱚᱦᱚᱸ ᱵᱟᱠᱚ ᱛᱮᱣᱮᱫ ᱦᱚᱫᱟ ᱟᱨ ᱯᱟᱲᱦᱟᱣ ᱦᱚᱸ ᱩᱱᱟᱹᱜ ᱫᱚ ᱵᱟᱠᱚ ᱪᱷᱩᱴᱟᱹᱜᱼᱟ᱾ ᱫᱩᱲᱩᱵ ᱡᱚᱝ, ᱠᱷᱮᱞᱚᱰ ᱡᱚᱝ ᱜᱮᱠᱚ ᱠᱟᱹᱨᱟ᱾ ᱢᱟᱹᱦᱤ ᱢᱮᱱᱛᱮ ᱢᱤᱫ ᱠᱩᱲᱤ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱢᱟᱪᱮᱫ ᱚᱠᱟ ᱞᱮᱠᱟᱭ ᱢᱮᱱᱟ, ᱚᱱᱠᱟ ᱜᱮᱭ ᱠᱟᱹᱢᱤᱭᱟ᱾ ᱚᱞᱚᱜ ᱯᱚᱲᱦᱚᱱ ᱦᱚᱸ ᱪᱷᱩᱴᱟᱹᱜᱼᱟ ᱟᱨ ᱵᱟᱭ ᱜᱟᱱ ᱠᱷᱟᱱ ᱢᱟᱪᱮᱫ ᱮ ᱠᱩᱞᱤᱭᱮᱭᱟ ᱟᱨ ᱪᱮᱫ ᱞᱟᱹᱜᱤᱫ ᱠᱩᱨᱩᱢᱩᱴᱩᱭ ᱪᱷᱩᱴᱟᱹᱣ ᱠᱚᱜᱼᱟ᱾ ᱢᱤᱫ ᱫᱤᱱ ᱢᱟᱪᱮᱫ ᱫᱚ ᱜᱤᱫᱽᱨᱟᱹ ᱠᱚ ᱪᱮᱛᱟᱣ ᱠᱚ ᱞᱟᱹᱜᱤᱫ ᱮ ᱵᱟᱹᱰ ᱠᱮᱜᱼᱟ᱾ ᱤᱱᱟᱹ ᱦᱤᱞᱚᱜ ᱫᱚ ᱟᱫᱚ ᱥᱠᱩᱞ ᱛᱮ ᱦᱤᱡᱩᱜ ᱫᱚᱭ ᱯᱚᱞᱚᱢ ᱧᱚᱜ ᱮᱱᱟ᱾ ᱜᱤᱫᱽᱨᱟᱹ ᱠᱚᱫᱚ ᱠᱚ ᱦᱮᱡ ᱦᱟᱱᱛᱟᱲ ᱟᱠᱟᱱᱟ ᱟᱨ ᱠᱚ ᱫᱟᱹᱲ ᱵᱟᱲᱟᱭ ᱠᱟᱱᱟ᱾ ᱢᱟᱹᱦᱤ ᱫᱚᱭ ᱯᱟᱲᱦᱟᱜ ᱠᱟᱱᱟ᱾ ᱤᱱᱟᱹᱜ ᱛᱮ ᱢᱟᱪᱮᱫ ᱫᱚ ᱥᱟᱭᱠᱮᱞ ᱛᱮᱭ ᱥᱮᱴᱮᱨᱮᱱᱟ᱾ ᱜᱤᱫᱽᱨᱟᱹ ᱠᱚ ᱩᱱᱤ ᱧᱮᱞᱛᱮ ᱥᱠᱩᱞ ᱚᱲᱟᱜ ᱠᱚ ᱫᱟᱹᱲ ᱵᱚᱞᱚᱭᱮᱱᱟ ᱟᱨ ᱠᱚ ᱫᱩᱲᱩᱵ ᱵᱟᱲᱟ ᱜᱚᱫ ᱮᱱᱟ᱾ ᱢᱟᱪᱮᱫ ᱦᱚᱸ ᱥᱟᱭᱠᱮᱞ ᱠᱷᱚᱱ ᱟᱬᱜᱚ ᱠᱟᱛᱮ ᱚᱲᱟᱜ ᱛᱮ ᱵᱚᱞᱚᱭᱮᱱᱟ᱾ ᱟᱫᱚ ᱥᱟᱭᱠᱮᱞ ᱥᱮᱫ ᱠᱚᱭᱚᱜ ᱧᱚᱜ ᱠᱟᱛᱮ ᱢᱮᱱ ᱜᱚᱫ ᱠᱮᱫᱼᱟ, "ᱳᱦᱳ, ᱢᱤᱫᱴᱟᱹᱝ ᱯᱚᱴᱚᱢᱤᱧ ᱧᱩᱨ ᱚᱴᱚ ᱠᱟᱫᱼᱟ, ᱦᱟᱱᱮ ᱧᱮᱞᱚᱜ ᱠᱟᱱᱟ᱾ ᱫᱩ ᱢᱤᱫ ᱦᱚᱲ ᱫᱟᱹᱲ ᱯᱮ, ᱡᱟᱦᱟᱸᱭ ᱠᱚ ᱦᱟᱞᱟᱝᱟ᱾" ᱢᱟᱹᱦᱤ ᱫᱚ ᱩᱥᱟᱹᱨᱟ ᱛᱮ ᱵᱮᱨᱮᱫ ᱜᱚᱫ ᱮᱱᱟ ᱟᱨ ᱮ ᱫᱟᱹᱲ ᱠᱮᱜᱼᱟ᱾ ᱢᱟᱪᱮᱫ ᱫᱚ ᱟᱫᱚᱭ ᱫᱩᱲᱩᱵ ᱮᱱᱟ᱾ ᱢᱟᱹᱦᱤ ᱚᱱᱟ ᱯᱚᱴᱚᱢᱮ ᱦᱟᱞᱟᱝ ᱟᱹᱜᱩ ᱠᱮᱜᱼᱟ ᱟᱨ ᱢᱟᱪᱮᱛᱟᱜ ᱴᱮᱵᱚᱞ ᱪᱮᱛᱟᱱ ᱨᱮᱭ ᱫᱚᱦᱚ ᱠᱮᱫᱼᱟ᱾ ᱠᱷᱟᱱ ᱜᱮ ᱢᱟᱪᱮᱛ ᱮ ᱢᱮᱱ ᱜᱚᱫ ᱠᱮᱫᱼᱟ, "ᱢᱟᱹᱦᱤ, ᱱᱚᱣᱟ ᱫᱚ ᱟᱢ ᱜᱮᱢ ᱧᱟᱢᱟ᱾ ᱮᱱᱛᱮ ᱩᱱᱟᱹᱜ ᱜᱤᱫᱽᱨᱟᱹ ᱢᱩᱫᱽ ᱨᱮ ᱟᱢ ᱜᱮ ᱤᱧᱟᱜ ᱠᱟᱛᱷᱟ ᱟᱸᱡᱚᱢ ᱛᱟᱨᱟᱢ ᱫᱟᱹᱲ ᱠᱮᱫᱼᱟ᱾ ᱟᱨ ᱠᱚᱫᱚ ᱠᱚ ᱫᱩᱲᱩᱵ ᱦᱟᱹᱯᱤ ᱟᱠᱟᱱᱟ᱾ ᱚᱱᱟᱛᱮ ᱱᱚᱣᱟ ᱫᱚ ᱟᱢ ᱜᱮ ᱮᱱᱮᱢᱤᱧ ᱮᱢᱟᱢ ᱠᱟᱱᱟ᱾" ᱟᱫᱚ ᱯᱚᱴᱚᱢ ᱨᱟᱲᱟ ᱠᱟᱛᱮ ᱜᱤᱫᱽᱨᱟᱹ ᱠᱚᱭ ᱢᱮᱛᱟ ᱠᱚ ᱠᱟᱱᱟ, "ᱜᱤᱫᱽᱨᱟᱹ ᱠᱚ, ᱧᱮᱞ ᱯᱮ, ᱱᱚᱜᱼᱚᱭ ᱢᱤᱫ ᱯᱚᱴᱚᱢ ᱪᱚᱠᱞᱮᱴ ᱟᱨ ᱱᱚᱜᱼᱚᱭ ᱱᱚᱛᱮ ᱨᱮ 2 ᱴᱟᱠᱟ ᱯᱩᱭᱥᱟᱹ᱾" ᱢᱟᱹᱦᱤ ᱠᱟᱛᱷᱟ ᱠᱚᱭ ᱛᱮᱣᱮᱫᱟ, ᱢᱮᱱ ᱪᱷᱚᱴᱮ ᱪᱷᱩᱴᱟᱹᱜᱼᱟ, ᱚᱱᱟᱛᱮ ᱱᱚᱣᱟ ᱠᱚᱧ ᱮᱢᱟ ᱫᱮᱭᱟ᱾ ᱢᱟᱹᱦᱤ, ᱱᱚᱣᱟ ᱠᱚ ᱟᱯᱮ ᱚᱲᱟᱜ ᱛᱮ ᱤᱫᱤ ᱚᱴᱚ ᱠᱟᱜ ᱢᱮ᱾ ᱟᱢ ᱟᱭᱳ ᱵᱟᱵᱟ ᱛᱤᱠᱤᱱ ᱧᱮᱞ ᱚᱪᱚ ᱠᱤᱱ ᱢᱮ, ᱟᱫᱚ ᱡᱚᱢ ᱯᱮ᱾ ᱟᱨ 2 ᱴᱟᱠᱟ ᱯᱩᱭᱥᱟᱹ ᱨᱮᱭᱟᱜ ᱫᱚ ᱟᱢ ᱚᱠᱟᱢ ᱠᱩᱥᱤᱜ ᱠᱟᱱᱟ, ᱚᱱᱟ ᱠᱤᱨᱤᱧ ᱚᱪᱚ ᱠᱤᱱ ᱢᱮ᱾ ᱢᱟᱹᱦᱤ ᱵᱟᱭ ᱟᱛᱟᱝ ᱮᱫ ᱛᱟᱦᱮᱸ᱾ ᱟᱫᱚ ᱢᱟᱪᱮᱛ ᱜᱮᱭ ᱥᱟᱵ ᱟᱫᱮᱭᱟ᱾ ᱢᱟᱹᱦᱤ ᱚᱱᱟ ᱠᱚ ᱤᱫᱤ ᱠᱟᱛᱮ ᱟᱡᱟᱜ ᱴᱷᱟᱶ ᱨᱮᱭ ᱫᱩᱲᱩᱵ ᱮᱱᱟ᱾ ᱩᱱ ᱡᱚᱦᱚᱜ ᱢᱟᱪᱮᱛ ᱜᱤᱫᱽᱨᱟᱹ ᱠᱚᱭ ᱢᱮᱛᱟ ᱠᱚ ᱠᱟᱱᱟ, "ᱜᱤᱫᱽᱨᱟᱹ ᱠᱚ, ᱵᱩᱡᱽ ᱮᱫᱟ ᱯᱮ? ᱠᱟᱛᱷᱟ ᱨᱮ ᱢᱮᱱᱟᱜᱼᱟ, ᱞᱟᱲᱟᱵ ᱟᱢ ᱯᱟᱲᱟᱵ ᱟᱢ, ᱵᱟᱢ ᱞᱟᱲᱟᱵᱼᱟ ᱵᱟᱢ ᱯᱟᱲᱟᱵᱼᱟ᱾ ᱢᱟᱹᱦᱤ ᱢᱮᱱ ᱪᱚᱴᱮ ᱞᱟᱲᱟᱣ ᱮᱱᱟ, ᱚᱱᱟᱛᱮ ᱯᱟᱲᱟᱣ ᱮᱱᱟ᱾ ᱟᱯᱮ ᱯᱮ ᱤᱲᱩ ᱮᱱᱟ, ᱟᱫᱚ ᱟᱯᱮ ᱦᱚᱸ ᱚᱱᱠᱟ ᱜᱮ ᱞᱟᱲᱟᱵ ᱯᱮ, ᱟᱯᱮ ᱦᱚᱸᱯᱮ ᱯᱟᱲᱟᱵᱼᱟ, ᱮᱴᱟᱜ ᱠᱚᱯᱮ ᱤᱲᱩ ᱠᱚᱣᱟ᱾" ᱱᱚᱣᱟ ᱢᱤᱫᱴᱟᱝ ᱦᱩᱰᱤᱧ ᱢᱟᱪᱷᱟ ᱠᱟᱹᱦᱱᱤ ᱞᱮᱠᱟᱱ ᱥᱟᱛᱟᱢ ᱠᱟᱱᱟ, ᱡᱟᱦᱟᱸ ᱨᱮᱫᱚ ᱠᱟᱹᱴᱤᱡ ᱜᱤᱫᱽᱨᱟᱹ ᱠᱚ ᱥᱮᱪᱮᱫ ᱠᱚ ᱞᱟᱹᱜᱤᱫ ᱛᱮ ᱟᱹᱰᱤ ᱱᱟᱯᱟᱭ ᱠᱟᱛᱷᱟᱭ ᱚᱞ ᱥᱚᱫᱚᱨ ᱟᱠᱟᱫᱼᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱨᱮᱱᱟᱜ ᱥᱟᱨᱟᱝᱥᱚ ᱫᱚ ᱟᱵᱚ ᱪᱮᱫ ᱵᱚᱱ ᱢᱚᱱᱮᱭᱟ, ᱚᱱᱟ ᱞᱟᱹᱜᱤᱫ ᱛᱮ ᱫᱚᱦᱲᱟ ᱟᱨ ᱢᱤᱫ ᱫᱷᱟᱣ ᱵᱚᱱ ᱯᱟᱲᱦᱟᱣᱟ᱾ ᱢᱤᱫᱴᱟᱝ ᱥᱠᱩᱞ ᱨᱮ ᱟᱹᱰᱤᱜᱟᱱ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱠᱚᱠᱚ ᱚᱞᱚᱜ ᱠᱟᱱ ᱛᱟᱦᱮᱸᱫ᱾ ᱤᱠᱷᱟᱹᱱ ᱚᱱᱟ ᱥᱠᱩᱞ ᱨᱤᱱᱤᱡ ᱢᱟᱪᱮᱛ ᱫᱚ ᱱᱟᱦᱟᱜ ᱢᱤᱫᱴᱟᱝ ᱜᱮ ᱛᱟᱦᱮᱱᱚᱜ᱾ ᱩᱱᱤ ᱫᱚ ᱟᱹᱰᱤ ᱫᱩᱞᱟᱹᱲ ᱛᱮ ᱜᱤᱫᱽᱨᱟᱹ ᱠᱚᱭ ᱯᱟᱲᱦᱟᱣ ᱠᱚᱣᱟ ᱥᱮ ᱪᱮᱫ ᱟᱠᱚᱣᱟ, ᱚᱱᱟᱛᱮ ᱜᱤᱫᱽᱨᱟᱹ ᱠᱚᱫᱚ ᱵᱟᱠᱚ ᱵᱚᱛᱚᱨᱟᱭᱟ᱾ ᱠᱟᱛᱷᱟ ᱠᱚᱦᱚᱸ ᱵᱟᱠᱚ ᱛᱮᱵᱮᱫ ᱦᱚᱫᱟ, ᱢᱮᱱᱮᱛ ᱫᱚ ᱠᱟᱛᱷᱟ ᱠᱚᱦᱚᱸ ᱵᱟᱠᱚ ᱟᱸᱡᱚᱢ ᱦᱚᱫᱟ, ᱵᱟᱠᱚ ᱦᱮᱛᱟ ᱦᱚᱫᱟᱜ ᱛᱟᱭᱟ᱾ ᱯᱟᱲᱦᱟᱣ ᱦᱚᱸ ᱩᱱᱟᱹᱜ ᱵᱟᱠᱚ ᱪᱷᱩᱴᱟᱹᱜᱼᱟ᱾ ᱡᱮᱛᱮ ᱨᱮᱦᱚᱸ ᱢᱟᱪᱮᱛ ᱵᱟᱠᱚ ᱵᱚᱛᱚᱨᱟᱭᱟ, ᱟᱹᱰᱤ ᱫᱩᱞᱟᱹᱲ ᱛᱮ ᱯᱟᱲᱦᱟᱣ ᱠᱚᱣᱟᱭ, ᱚᱱᱟ ᱠᱷᱟᱹᱛᱤᱨ ᱛᱮ ᱜᱤᱫᱽᱨᱟᱹ ᱠᱚᱫᱚ ᱩᱱᱟᱹᱜ ᱯᱟᱲᱦᱟᱣ ᱦᱚᱸ ᱵᱟᱠᱚ ᱪᱷᱩᱴᱟᱹᱜᱼᱟ ᱟᱨ ᱵᱚᱛᱚᱨ ᱦᱚᱸ ᱵᱟᱠᱚ ᱵᱚᱛᱚᱨᱟᱭᱟ᱾ ᱫᱩᱲᱩᱵ ᱡᱚᱝ, ᱮᱱᱮᱡ ᱡᱚᱝ, ᱱᱤᱭᱟᱹ ᱠᱚᱨᱮ ᱜᱮᱠᱚ ᱪᱷᱩᱴᱟᱹᱣ ᱠᱚᱜᱼᱟ᱾ ᱢᱟᱹᱦᱤ ᱢᱮᱱᱛᱮ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱᱟ ᱚᱱᱟ ᱥᱠᱩᱞ ᱥᱮ ᱚᱱᱟ ᱪᱟᱱᱚᱪ ᱨᱮᱜᱮ᱾ ᱩᱱᱤ ᱫᱚ ᱢᱟᱪᱮᱛ ᱚᱠᱟᱭ ᱢᱮᱱᱟ ᱚᱱᱟᱜᱮ ᱟᱹᱰᱤ ᱞᱚᱜᱚᱱᱮ ᱠᱟᱹᱢᱤ ᱜᱚᱫᱟ, ᱠᱟᱛᱷᱟ ᱠᱚᱭ ᱟᱸᱡᱚᱢ ᱜᱚᱫᱟ᱾ ᱚᱞ ᱯᱟᱲᱦᱟᱣ ᱠᱚᱦᱚᱸᱭ ᱪᱷᱩᱴᱟᱹᱜᱼᱟ ᱟᱨ ᱡᱟᱦᱟᱸ ᱠᱚ ᱵᱟᱭ ᱜᱟᱱ ᱠᱷᱟᱱ ᱫᱚ ᱚᱱᱟ ᱢᱟᱪᱮᱛᱮ ᱠᱩᱞᱤᱭᱮᱭᱟ ᱟᱨ ᱪᱮᱫ ᱞᱟᱹᱜᱤᱫ ᱠᱩᱨᱩᱢᱩᱴᱩᱭ ᱪᱷᱩᱴᱟᱹᱣ ᱠᱚᱜᱼᱟ᱾ ᱢᱤᱫ ᱫᱤᱱ ᱫᱚ ᱢᱟᱪᱮᱛ ᱩᱱᱠᱩ ᱜᱤᱫᱽᱨᱟᱹ ᱠᱚ ᱪᱮᱛᱟᱣ ᱠᱚ ᱞᱟᱹᱜᱤᱫ ᱥᱮ ᱥᱮᱪᱮᱫ ᱠᱚ ᱞᱟᱹᱜᱤᱫ ᱢᱤᱫᱴᱟᱝ ᱵᱟᱹᱰ ᱠᱮᱜᱼᱟᱭ, ᱢᱮᱱᱮᱛ ᱫᱚ ᱢᱤᱫᱴᱟᱝ ᱯᱞᱟᱱ ᱠᱮᱜᱼᱟᱭ᱾ ᱚᱱᱟᱛᱮ ᱤᱱᱟᱹ ᱦᱤᱞᱳᱜ ᱫᱚ ᱥᱠᱩᱞ ᱦᱤᱡᱩᱜ ᱨᱮ ᱢᱟᱪᱮᱫ ᱫᱚ ᱱᱟᱥᱮ ᱵᱤᱞᱚᱢ ᱧᱚᱜ ᱮᱱᱟ᱾ ᱜᱤᱫᱽᱨᱟᱹ ᱠᱚᱫᱚ ᱠᱚ ᱦᱮᱡ ᱦᱟᱛᱟᱲ ᱟᱠᱟᱱ ᱜᱮ ᱛᱟᱦᱮᱸᱫ, ᱤᱠᱷᱟᱹᱱ ᱦᱟᱱᱛᱮ ᱱᱟᱛᱮ ᱠᱚ ᱫᱟᱹᱲ ᱵᱟᱲᱟᱭ ᱠᱟᱱ ᱛᱟᱦᱮᱸᱫ᱾ ᱢᱟᱹᱦᱤ ᱫᱚ ᱫᱩᱲᱩᱵ ᱠᱟᱛᱮ ᱯᱟᱲᱦᱟᱜ ᱠᱟᱱ ᱛᱟᱦᱮᱸᱫ᱾ ᱤᱱᱟᱹᱜ ᱛᱮ ᱢᱟᱪᱮᱫ ᱫᱚ ᱥᱟᱭᱠᱮᱞ ᱛᱮᱭ ᱥᱮᱴᱮᱨᱮᱱᱟ᱾ ᱜᱤᱫᱽᱨᱟᱹ ᱠᱚ ᱩᱱᱤ ᱧᱮᱞᱛᱮ ᱥᱠᱩᱞ ᱚᱲᱟᱜ ᱛᱮᱠᱚ ᱫᱟᱹᱲ ᱵᱚᱞᱚᱭᱮᱱᱟ ᱟᱨ ᱟᱯᱟᱱ ᱟᱹᱯᱤᱱ ᱴᱷᱟᱶ ᱨᱮᱠᱚ ᱫᱩᱲᱩᱵ ᱮᱱᱟ᱾ ᱢᱟᱪᱮᱫ ᱦᱚᱸ ᱥᱟᱭᱠᱮᱞ ᱠᱷᱚᱱ ᱟᱬᱜᱚ ᱠᱟᱛᱮ ᱚᱲᱟᱜ ᱛᱮ ᱵᱚᱞᱚᱭᱮᱱᱟ᱾ ᱟᱫᱚ ᱥᱟᱭᱠᱮᱞ ᱥᱮᱫ ᱠᱚᱭᱚᱜ ᱠᱟᱛᱮᱭ ᱢᱮᱱ ᱜᱚᱫ ᱠᱮᱜᱼᱟ, "ᱳᱦᱳ, ᱢᱤᱫᱴᱟᱝ ᱯᱚᱴᱚᱢ ᱢᱟᱧ ᱧᱩᱨ ᱦᱚᱴᱚ ᱠᱟᱫ ᱫᱚ, ᱦᱟᱱᱮ ᱧᱮᱞᱚᱜ ᱠᱟᱱ ᱜᱮᱭᱟ᱾ ᱫᱩ, ᱡᱟᱦᱟᱸᱭ ᱜᱮ ᱢᱤᱫ ᱦᱚᱲ ᱫᱟᱹᱲ ᱯᱮ, ᱟᱨ ᱵᱟᱝᱠᱷᱟᱱ ᱫᱚ ᱱᱟᱦᱟᱜ ᱚᱠᱚᱭ ᱪᱚᱠᱚ ᱦᱟᱞᱟᱝᱟ᱾" ᱟᱫᱚ ᱱᱚᱝᱠᱟᱭ ᱢᱮᱱ ᱠᱮᱫ ᱠᱷᱟᱱ ᱢᱟᱹᱦᱤ ᱫᱚ ᱟᱹᱰᱤ ᱩᱥᱟᱹᱨᱟᱭ ᱵᱮᱨᱮᱫ ᱮᱱᱛᱮ ᱫᱟᱹᱲ ᱠᱮᱜᱼᱟ᱾ ᱢᱟᱪᱮᱫ ᱫᱚ ᱟᱫᱚᱭ ᱫᱩᱲᱩᱵ ᱮᱱᱟ᱾ ᱢᱟᱹᱦᱤ ᱚᱱᱟ ᱯᱚᱴᱚᱢ ᱦᱟᱞᱟᱝ ᱟᱹᱜᱩ ᱠᱟᱛᱮ ᱢᱟᱪᱮᱫᱟᱜ ᱴᱮᱵᱩᱞ ᱨᱮᱭ ᱫᱚᱦᱚ ᱠᱮᱜᱼᱟ᱾ ᱠᱷᱟᱱ ᱜᱮ ᱢᱟᱪᱮᱫ ᱮ ᱢᱮᱱᱮᱜᱼᱟ, "ᱢᱟᱹᱦᱤ, ᱱᱚᱣᱟ ᱫᱚ ᱟᱢ ᱜᱮᱢ ᱧᱟᱢᱟ᱾ ᱩᱱᱟᱹᱜ ᱜᱤᱫᱽᱨᱟᱹ ᱠᱚ ᱢᱟᱹᱫᱽ ᱨᱮ ᱥᱮ ᱩᱱᱟᱹᱜ ᱜᱤᱫᱽᱨᱟᱹ ᱠᱚ ᱛᱟᱞᱟᱨᱮ ᱟᱢ ᱜᱮ ᱤᱧᱟᱹᱜ ᱠᱟᱛᱷᱟᱢ ᱟᱸᱡᱚᱢᱟ ᱟᱨ ᱟᱸᱡᱚᱢ ᱛᱟᱨᱟᱢ ᱫᱟᱹᱲ ᱠᱮᱜᱼᱟ᱾ ᱟᱨ ᱠᱚᱫᱚ ᱠᱚ ᱫᱩᱲᱩᱵ ᱦᱟᱹᱯᱤ ᱟᱠᱟᱱ ᱜᱮᱭᱟ᱾ ᱚᱱᱟᱛᱮ ᱱᱚᱣᱟ ᱫᱚ ᱟᱢ ᱜᱮᱢ ᱧᱟᱢᱟ᱾ ᱚᱱᱟᱛᱮ ᱱᱚᱣᱟ ᱫᱚ ᱟᱢ ᱜᱮ ᱮᱱᱮᱢ ᱞᱮᱠᱟᱛᱤᱧ ᱮᱢᱟᱢ ᱠᱟᱱᱟ᱾" ᱟᱫᱚ ᱯᱚᱴᱚᱢ ᱨᱟᱲᱟ ᱠᱟᱛᱮ ᱜᱤᱫᱽᱨᱟᱹ ᱠᱚᱭ ᱢᱮᱛᱟ ᱟᱠᱚ ᱠᱟᱱᱟ, "ᱜᱤᱫᱽᱨᱟᱹ ᱠᱚ, ᱧᱮᱞ ᱠᱮᱜᱼᱟ ᱯᱮ, ᱱᱚᱜᱼᱚᱭ ᱢᱤᱫ ᱯᱚᱴᱚᱢ ᱪᱚᱠᱞᱮᱴ ᱟᱨ ᱱᱚᱜᱼᱚᱭ ᱱᱚᱛᱮ ᱨᱮ 2 ᱴᱟᱠᱟ ᱯᱩᱭᱥᱟᱹ᱾ ᱢᱟᱹᱦᱤ ᱫᱚ ᱠᱟᱛᱷᱟ ᱠᱚᱭ ᱟᱸᱡᱚᱢᱟ ᱥᱮ ᱠᱟᱛᱷᱟ ᱠᱚᱭ ᱢᱟᱱᱟᱣ ᱵᱟᱛᱟᱣᱟ, ᱚᱱᱟᱛᱮ ᱩᱱᱤ ᱫᱚ ᱡᱟᱦᱟᱱᱟᱜ ᱜᱮ ᱪᱷᱚᱴ ᱢᱮᱱᱛᱮ ᱥᱮ ᱟᱹᱰᱤ ᱩᱥᱟᱹᱨᱟᱭ ᱪᱷᱩᱴᱟᱹᱜᱼᱟ, ᱚᱱᱟᱛᱮ ᱱᱚᱣᱟ ᱠᱚᱧ ᱮᱢᱟ ᱫᱮᱭᱟ᱾" ᱟᱫᱚ ᱢᱟᱹᱦᱤ ᱢᱮᱛᱟᱭ ᱠᱟᱱᱟ, "ᱱᱚᱣᱟ ᱠᱚ ᱟᱯᱮ ᱚᱲᱟᱜ ᱤᱫᱤ ᱦᱚᱴᱚ ᱠᱟᱜ ᱢᱮ, ᱟᱭᱳ ᱵᱟᱵᱟ ᱛᱤᱠᱤᱱ ᱧᱮᱞ ᱦᱚᱪᱚ ᱠᱤᱱ ᱢᱮ ᱟᱨ ᱡᱚᱛᱚ ᱠᱚᱛᱮ ᱢᱮᱥᱟ ᱠᱟᱛᱮ ᱡᱚᱢ ᱯᱮ᱾ ᱟᱨ 2 ᱴᱟᱠᱟ ᱛᱮᱫᱚ ᱟᱢ ᱪᱮᱫ ᱜᱮᱢ ᱠᱩᱥᱤᱜᱼᱟ, ᱚᱱᱟ ᱜᱮ ᱟᱭᱳ ᱵᱟᱵᱟ ᱠᱤᱱ ᱠᱤᱨᱤᱧ ᱦᱚᱪᱚ ᱠᱤᱱ ᱢᱮ᱾" ᱢᱟᱹᱦᱤ ᱢᱟᱪᱮᱫᱟᱜ ᱠᱟᱛᱷᱟ ᱞᱮᱠᱟᱛᱮ ᱵᱟᱭ ᱟᱛᱟᱝ ᱮᱫ ᱛᱟᱦᱮᱸᱫ, ᱤᱠᱷᱟᱹᱱ ᱢᱟᱪᱮᱫ ᱜᱮ ᱚᱱᱟ ᱫᱚ ᱢᱟᱹᱦᱤᱭ ᱥᱟᱵ ᱟᱫᱮᱭᱟ᱾ ᱢᱟᱹᱦᱤ ᱚᱱᱟ ᱠᱚ ᱤᱫᱤ ᱠᱟᱛᱮ ᱟᱡᱟᱜ ᱴᱷᱟᱶ ᱨᱮᱭ ᱫᱩᱲᱩᱵ ᱮᱱᱟ᱾ ᱩᱱ ᱡᱚᱦᱚᱜ ᱢᱟᱪᱮᱫ ᱜᱤᱫᱽᱨᱟᱹ ᱠᱚᱭ ᱢᱮᱛᱟ ᱟᱠᱚ ᱠᱟᱱᱟ, "ᱜᱤᱫᱽᱨᱟᱹ ᱠᱚ, ᱵᱩᱡᱷᱟᱹᱣ ᱠᱮᱜᱼᱟ ᱯᱮ? ᱠᱟᱛᱷᱟ ᱨᱮ ᱢᱮᱱᱟᱜᱼᱟ, ᱞᱟᱲᱟᱜ ᱢᱟᱢ ᱯᱟᱲᱟᱜ ᱟᱢ, ᱵᱟᱢ ᱞᱟᱲᱟᱜ ᱢᱟ ᱵᱟᱢ ᱯᱟᱲᱟᱜᱼᱟ᱾ ᱢᱮᱱᱮᱛ ᱫᱚ, ᱡᱟᱦᱟᱸᱭᱮ ᱪᱷᱩᱴᱟᱹᱜᱼᱟ, ᱩᱱᱤᱜᱮ ᱡᱟᱦᱟᱱᱟᱜ ᱫᱚᱭ ᱧᱟᱢ ᱫᱟᱲᱮᱭᱟᱜᱼᱟ ᱥᱮ ᱩᱱᱤᱜᱮ ᱡᱟᱦᱟᱱᱟᱜ ᱫᱚᱭ ᱜᱟᱱ ᱫᱟᱲᱮᱭᱟᱜᱼᱟ᱾ ᱟᱨ ᱡᱩᱫᱤ ᱵᱟᱢ ᱞᱟᱲᱟᱜᱼᱟ, ᱮᱱᱠᱷᱟᱱ ᱫᱚ ᱪᱮᱫ ᱞᱮᱠᱟᱛᱮ ᱡᱟᱦᱟᱱᱟᱜ ᱠᱟᱹᱢᱤ ᱦᱚᱸ ᱜᱟᱱᱚᱜᱼᱟ? ᱵᱟᱢ ᱞᱟᱲᱟᱜ ᱠᱷᱟᱱ ᱫᱚ ᱪᱮᱫ ᱠᱟᱹᱢᱤ ᱦᱚᱸ ᱵᱟᱝ ᱜᱟᱱᱚᱜᱼᱟ, ᱪᱮᱫ ᱦᱚᱸ ᱵᱟᱢ ᱧᱟᱢᱟ, ᱪᱮᱫ ᱦᱚᱸ ᱵᱟᱢ ᱯᱟᱲᱟᱜᱼᱟ᱾" ᱢᱟᱹᱦᱤ ᱫᱚ ᱟᱹᱰᱤ ᱩᱥᱟᱹᱨᱟ ᱜᱮᱭ ᱞᱟᱲᱟᱣ ᱮᱱᱟ, ᱚᱱᱟᱛᱮᱭ ᱯᱟᱲᱟᱣ ᱮᱱᱟ᱾ ᱟᱯᱮ ᱯᱮ ᱤᱲᱩᱭᱮᱱᱟ, ᱢᱮᱱᱮᱫ ᱫᱚ ᱟᱯᱮ ᱫᱚᱯᱮ ᱮᱲᱮ ᱚᱪᱚᱭᱮᱱᱟ᱾ ᱟᱫᱚ ᱟᱯᱮ ᱦᱚᱸ ᱢᱟᱹᱦᱤ ᱞᱮᱠᱟᱜᱮ ᱞᱟᱲᱟᱜ ᱯᱮ, ᱟᱯᱮ ᱦᱚᱸᱯᱮ ᱯᱟᱲᱟᱜᱼᱟ᱾ ᱟᱯᱮ ᱡᱩᱫᱤ ᱡᱟᱦᱟᱱᱟᱜ ᱠᱟᱛᱷᱟ ᱠᱚᱜᱮ ᱯᱮ ᱟᱸᱡᱚᱢᱟ ᱟᱨ ᱚᱱᱟ ᱞᱮᱠᱟᱛᱮ ᱠᱟᱹᱢᱤ ᱯᱮ ᱠᱩᱨᱩᱢᱩᱴᱩᱭᱟ, ᱮᱱᱠᱷᱟᱱ ᱫᱚ ᱟᱯᱮ ᱦᱚᱸᱯᱮ ᱧᱟᱢᱟ᱾ ᱟᱯᱮ ᱯᱮ ᱧᱟᱢ ᱠᱷᱟᱱ ᱫᱚ ᱮᱴᱟᱜ ᱦᱚᱲ ᱯᱮ ᱮᱲᱮ ᱫᱟᱲᱮᱭᱟᱠᱚᱣᱟ᱾ ᱟᱨ ᱟᱯᱮ ᱡᱩᱫᱤ ᱵᱟᱯᱮ ᱪᱷᱩᱴᱟᱹᱜᱼᱟ, ᱮᱱᱠᱷᱟᱱ ᱫᱚ ᱮᱴᱟᱜ ᱦᱚᱲ ᱠᱚ ᱧᱟᱢ ᱡᱚᱝᱟ, ᱟᱯᱮ ᱫᱚ ᱮᱲᱮ ᱚᱪᱚᱜ ᱟᱯᱮ᱾ ᱱᱚᱣᱟ ᱠᱟᱛᱷᱟ ᱜᱮ ᱱᱟᱦᱟᱜ ᱢᱤᱫ ᱟᱹᱰᱤ ᱱᱟᱯᱟᱭ ᱥᱮᱪᱮᱫ ᱱᱚᱣᱟ ᱦᱩᱰᱤᱧ ᱢᱟᱪᱷᱟ ᱠᱟᱹᱦᱱᱤ ᱦᱚᱛᱮᱛᱮ ᱜᱩᱨᱩ ᱜᱚᱢᱠᱮ ᱜᱤᱫᱽᱨᱟᱹ ᱠᱚᱭ ᱥᱮᱪᱮᱫᱮᱫ ᱠᱚᱣᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱯᱟᱹᱨᱥᱤ ᱚᱯᱟᱜ ᱨᱮᱱᱟᱜ ᱟᱨᱦᱚᱸ ᱱᱤᱭᱟᱹ ᱛᱟᱭᱚᱢ ᱡᱟᱦᱟᱸ ᱜᱮ ᱥᱟᱛᱟᱢ ᱢᱮᱱᱟᱜᱼᱟ, ᱚᱱᱟ ᱠᱚᱦᱚᱸ ᱵᱚᱱ ᱧᱮᱞ ᱤᱫᱤᱭᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾